ᱮ ᱫᱩᱞᱟᱹᱲᱤᱭᱟᱹ ᱵᱚᱭᱦᱟ ᱢᱤᱥᱨᱟ ᱠᱚ, ᱠᱚᱭ ᱡᱚᱝ ᱥᱮ ᱤᱥᱥᱚᱨ ᱴᱷᱮᱱ ᱱᱮᱦᱚᱨᱚᱜ ᱟᱨ ᱱᱟᱯᱟᱭ ᱧᱟᱢ ᱫᱚ ᱤᱱᱟᱹ ᱠᱟᱛᱷᱟ ᱠᱟᱱ ᱜᱮᱭᱟ᱾ ᱡᱟᱦᱟᱸᱭ ᱢᱚᱱᱮ ᱞᱟᱜᱟᱣ ᱠᱟᱛᱮ ᱤᱥᱥᱚᱨ ᱴᱷᱮᱱᱮ ᱠᱚᱭ ᱡᱚᱝᱟ, ᱡᱟᱭᱡᱩᱜᱽ ᱡᱤᱭᱚᱱᱮ ᱧᱟᱢᱟ᱾ ᱟᱨ ᱚᱠᱚᱭ ᱦᱚᱲ ᱮᱠᱟᱞ ᱛᱮᱜᱮ ᱵᱟᱭ ᱠᱚᱭ ᱡᱚᱝᱟ, ᱩᱱᱤ ᱫᱚ ᱵᱟᱧᱪᱟᱣ ᱞᱟᱹᱜᱤᱫ ᱟᱹᱰᱤ ᱢᱩᱥᱠᱤᱞ ᱜᱮᱭᱟ᱾ ᱠᱟᱹᱴᱤᱡ ᱜᱤᱫᱽᱨᱟᱹ ᱪᱷᱟᱰᱟ ᱠᱟᱛᱮ ᱥᱮᱨᱢᱟ ᱨᱮ ᱢᱮᱱᱟᱜ ᱠᱚ ᱦᱚᱲ ᱫᱚ ᱠᱚᱭ ᱡᱚᱝ ᱛᱮᱜᱮ ᱠᱚ ᱥᱮᱴᱮᱨ ᱟᱠᱟᱱᱟ᱾ ᱟᱨ ᱱᱚᱨᱚᱠ ᱨᱮ ᱧᱩᱨᱦᱟᱹ ᱦᱚᱪᱚ ᱟᱠᱟᱱ ᱦᱚᱲ ᱫᱚ ᱰᱷᱮᱨ ᱠᱟᱭᱛᱮ ᱵᱟᱠᱚ ᱠᱚᱭ ᱡᱚᱝ ᱠᱟᱱ ᱛᱟᱦᱮᱸ ᱠᱟᱱᱟ, ᱚᱱᱟ ᱤᱭᱟᱹᱛᱮ ᱱᱚᱨᱚᱠ ᱨᱮᱠᱚ ᱠᱷᱟᱫᱽᱞᱮ ᱦᱚᱪᱚ ᱟᱠᱟᱱᱟ᱾ ᱮᱸᱰᱮᱠᱷᱟᱱ ᱠᱚᱭ ᱡᱚᱝ ᱯᱮ, ᱡᱮᱢᱚᱱ ᱵᱤᱰᱟᱹᱣ ᱨᱮ ᱟᱞᱚᱯᱮ ᱵᱚᱞᱚᱜ᱾ ᱠᱚᱭ ᱡᱚᱝ ᱨᱮ ᱡᱟᱢᱟᱲ ᱠᱟᱭ ᱛᱟᱦᱮᱱ ᱯᱮ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ, ᱢᱤᱥᱨᱟ ᱟᱨ ᱜᱚᱜᱚ ᱵᱟᱵᱟ ᱠᱚ ᱛᱤᱧ, ᱥᱟᱱᱟᱢ ᱠᱚᱜᱮ ᱡᱤᱥᱩ ᱢᱟᱨᱟᱝ᱾ ᱛᱤᱦᱤᱧ ᱫᱚᱵᱚ ᱪᱮᱫᱟ ᱫᱩᱛᱟᱜ ᱡᱚᱦᱟᱨ ᱟᱨ ᱤᱥᱥᱚᱨᱟᱜ ᱥᱟᱨᱦᱟᱣ᱾ ᱛᱤᱦᱤᱧ ᱫᱚᱵᱚ ᱪᱮᱫᱟ ᱫᱩᱛᱟᱜ ᱡᱚᱦᱟᱨ, ᱤᱥᱥᱚᱨᱟᱜ ᱥᱟᱨᱦᱟᱣ᱾ ᱢᱟ ᱛᱚᱵᱮ ᱡᱚᱛᱚ ᱠᱚᱜᱮ ᱢᱤᱫ ᱥᱟᱶ ᱛᱮᱵᱚ ᱨᱚᱲᱟ᱾ ᱮᱸᱰᱮᱠᱷᱟᱱ ᱮᱦᱚᱵ ᱮᱫᱟ᱾ ᱫᱩᱛᱟᱜ ᱡᱚᱦᱟᱨ᱾ ᱡᱚᱦᱟᱨ ᱮ ᱢᱟᱨᱤᱭᱟᱹ, ᱥᱟᱹᱦᱟᱹᱭ ᱛᱮᱢ ᱯᱮᱨᱮᱡ ᱟᱠᱟᱱᱟ, ᱯᱨᱚᱵᱷᱩ ᱟᱢ ᱥᱟᱶᱛᱮ ᱢᱮᱱᱟᱭᱟ᱾ ᱢᱟᱹᱣᱡᱤ ᱠᱚ ᱢᱩᱫᱽ ᱨᱮᱫᱚ ᱟᱢ ᱜᱮᱢ ᱵᱷᱚᱨᱟᱱᱟ, ᱟᱨᱮᱢ ᱵᱷᱚᱨᱟᱱ ᱜᱮᱭᱟ ᱟᱢᱟᱜ ᱠᱩᱠᱷᱤ ᱨᱮ ᱡᱚ ᱡᱤᱥᱩ᱾ ᱮ ᱥᱚᱱᱚᱛ ᱢᱟᱨᱤᱭᱟᱹ, ᱤᱥᱥᱚᱨ ᱨᱮᱱ ᱮᱸᱜᱟᱛ, ᱟᱞᱮ ᱠᱟᱹᱭ ᱦᱚᱲ ᱠᱚ ᱞᱟᱹᱜᱤᱫ ᱠᱚᱭ ᱢᱮ, ᱱᱤᱛᱚᱜ ᱟᱨ ᱟᱞᱮᱭᱟᱜ ᱜᱩᱡᱩᱜ ᱡᱚᱠᱷᱮᱡ᱾ ᱟᱢᱮᱱ᱾ ᱤᱥᱥᱚᱨᱟᱜ ᱥᱟᱨᱦᱟᱣ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱢᱚᱦᱤᱢᱟ ᱦᱩᱭᱩᱜ ᱢᱟ, ᱪᱮᱫ ᱞᱮᱠᱟ ᱮᱛᱚᱦᱚᱵ ᱨᱮ ᱛᱟᱦᱮᱸ ᱠᱟᱱᱟ, ᱱᱤᱛᱚᱜ ᱦᱚᱸ ᱦᱩᱭᱩᱜ ᱠᱟᱱᱟ, ᱟᱨ ᱡᱟᱭᱡᱩᱜᱽ ᱥᱤᱥᱟᱹᱴᱩᱵ ᱛᱟᱦᱮᱱᱟ᱾ ᱟᱢᱮᱱ᱾ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ᱾ ᱟᱢᱮᱱ᱾